ᱠᱚᱢᱮᱱᱴ ᱨᱮ ᱞᱟᱹᱭ ᱯᱮ, ᱱᱚᱣᱟ ᱫᱚ ᱚᱠᱟᱴᱟᱜ ᱡᱟᱭᱜᱟ ᱠᱟᱱᱟ? ᱠᱟᱞᱮᱠᱴᱚᱨ ᱴᱷᱮᱱ ᱵᱚᱱ ᱟᱨᱫᱟᱥᱟ, ᱢᱟᱱᱮ ᱤᱧᱟᱹᱜ ᱞᱩᱛᱩᱨ ᱤᱭᱟᱹᱜ ᱠᱟᱱ ᱛᱤᱧᱟᱹ᱾ ᱤᱧᱮᱢ ᱵᱟᱹᱜᱤ ᱦᱚᱴᱚᱣᱟᱜ ᱛᱤᱧᱟᱹ᱾ ᱵᱟᱥᱠᱮ ᱫᱟᱜ ᱢᱟᱹᱰᱤ, ᱚᱱᱟ ᱵᱟᱹᱞᱤ ᱩᱫ ᱟᱨ ᱜᱷᱟᱸᱜᱽᱨᱟ ᱟᱹᱞᱩ ᱢᱮᱥᱟ, ᱜᱷᱟᱸᱜᱽᱨᱟ ᱟᱹᱞᱩ ᱵᱷᱟᱡᱟ᱾ ᱴᱷᱤᱠ ᱜᱮᱭᱟ, ᱡᱚᱢ ᱦᱩᱭ ᱞᱮᱜᱮ, ᱡᱚᱢ ᱯᱚᱨᱮ ᱟᱫᱚ ᱫᱟᱬᱟᱱ ᱪᱟᱞᱟᱜ ᱦᱩᱭᱩᱜᱼᱟ, ᱚᱠᱟ ᱪᱟᱞᱟᱜ ᱦᱩᱭᱩᱜᱼᱟ, ᱚᱱᱟ ᱵᱷᱤᱰᱤᱭᱳ ᱨᱮ ᱧᱮᱞ ᱛᱟᱵᱚᱱ ᱯᱮ᱾ ᱢᱟ ᱛᱚᱵᱮ᱾ 5 रुपया देगा, 5, नहीं, 2 रुपया। पाँच फोटो, 10 रुपया हो गया। আমার তোরটা ভালো আছে। আর এরা কথা বলিস না। আমারটা কেমন আসছে? এই তো পুরো ক্লিয়ার। তোরটা ভালো নেই। আমারটা, হ্যাঁ, দমে লাড়াক ᱠᱟᱱᱟ ᱚᱸᱰᱮ᱾ ᱤᱭᱩᱠᱮᱞᱤᱯᱴᱟᱥ᱾ ᱚᱱᱟ ᱫᱚ ᱤᱭᱩᱠᱮᱞᱤᱯᱴᱟᱥ ᱠᱟᱱᱟ ᱵᱟᱝ? ᱱᱚᱜᱼᱚ ᱱᱚᱝᱠᱟ ᱛᱮ ᱦᱩᱭᱩᱜ ᱠᱟᱱᱟ᱾ ᱚᱱᱛᱮ ᱨᱮ ᱰᱮᱢ, ᱱᱚᱱᱛᱮ ᱨᱮ ᱠᱚᱨᱱᱟᱨ ᱯᱟᱥ᱾ ᱰᱮᱢ ᱫᱟᱜ ᱦᱤᱡᱩᱜᱼᱟ ᱛᱚ, ᱚᱱᱟ ᱠᱷᱟᱹᱛᱤᱨ ᱚᱸᱰᱮ ᱢᱟᱨᱟᱝ ᱯᱷᱚᱞᱚ ᱠᱚ ᱵᱮᱱᱟᱣ ᱟᱠᱟᱫᱼᱟ᱾ ᱚᱱᱟ ᱯᱩᱨᱟᱹ ᱯᱷᱩᱞ ᱫᱚ ᱫᱟᱜ ᱟᱹᱰᱤ ᱠᱚ ᱛᱟᱦᱮᱸ᱾ ᱱᱚᱜᱼᱚᱭ ᱛᱚᱨᱟ ᱱᱚᱰᱮ ᱜᱮᱞᱮ ᱦᱮᱡ ᱮᱱᱟ᱾ ᱠᱚᱢᱮᱱᱴ ᱨᱮ ᱞᱟᱹᱭ ᱯᱮ, ᱱᱚᱣᱟ ᱫᱚ ᱚᱠᱟᱴᱟᱜ ᱡᱟᱭᱜᱟ ᱠᱟᱱᱟ? ᱪᱮᱛᱟᱱ ᱨᱮ ᱵᱟᱝ ᱠᱚ ᱪᱟᱞᱟᱣ ᱦᱚᱪᱚᱜ ᱠᱟᱱᱟ, ᱤᱱᱯᱷᱚᱨᱢᱮᱥᱚᱱ᱾ ᱛᱟᱲᱟᱢ ᱛᱟᱲᱟᱢ ᱪᱟᱞᱟᱜ ᱦᱩᱭᱩᱜᱼᱟ᱾ ᱛᱤᱱᱟᱹᱜ ᱨᱤᱢᱤᱞ, ᱨᱤᱢᱤᱞ, ᱱᱚᱛᱮ ᱨᱤᱢᱤᱞ ᱠᱟᱫᱟ, ᱱᱚᱛᱮ ᱯᱷᱟᱸᱠ ᱠᱟᱫᱟ᱾ ᱱᱚᱝᱠᱟ ᱜᱮ ᱛᱟᱦᱮᱱ ᱢᱟ ᱥᱮ, ᱱᱚᱝᱠᱟ ᱫᱚ ᱪᱮᱫᱟᱜ? ᱛᱚ ᱱᱚᱜᱼᱚᱭ ᱟᱞᱮ ᱫᱚᱞᱮ ᱦᱮᱡ ᱟᱠᱟᱱᱟ ᱡᱟᱢᱵᱤᱨᱟ ᱰᱮᱢ, ᱢᱟᱱᱮ ᱫᱮᱣᱲᱤ ᱰᱮᱢ ᱧᱮᱞ᱾ ᱛᱚ ᱴᱷᱤᱠ ᱜᱮᱭᱟ, ᱟᱨ ᱫᱮᱞᱟ ᱛᱚᱵᱮ, ᱢᱟᱢᱟ ᱚᱲᱟᱜ ᱨᱮ ᱫᱟᱠᱟ ᱠᱚ ᱡᱚᱢ ᱵᱟᱲᱟ ᱦᱩᱭᱱᱟ, ᱫᱟᱜ ᱢᱟᱹᱰᱤ ᱫᱟᱠᱟ ᱠᱚ᱾ ᱱᱤᱛᱚᱜ ᱫᱚ ᱡᱟᱢᱵᱤᱨᱟ ᱰᱮᱢ ᱞᱮ ᱦᱮᱡ ᱟᱠᱟᱱᱟ᱾ ᱟᱨ ᱱᱚᱜᱼᱚᱭ ᱛᱚᱨᱟ ᱡᱟᱢᱵᱤᱨᱟ ᱰᱮᱢ, ᱱᱤᱭᱟᱹ ᱯᱟᱥᱴᱟ ᱜᱮ ᱫᱟᱜ ᱢᱮᱱᱟᱜᱼᱟ᱾ ᱫᱮᱞᱟ ᱫᱚᱵᱚᱱ ᱪᱟᱞᱟᱣ ᱞᱮᱱ ᱜᱮ ᱦᱟᱸᱜ, ᱱᱚᱛᱮ ᱜᱤᱫᱽᱨᱟᱹ ᱠᱚ ᱩᱢᱩᱜ ᱠᱟᱱ ᱛᱟᱦᱮᱱᱟ᱾ ᱱᱚᱜᱼᱚᱭ ᱥᱤᱲᱤ ᱛᱮᱞᱮ ᱨᱟᱠᱟᱵ ᱪᱟᱞᱟᱜ ᱠᱟᱱᱟᱞᱮ᱾ ᱮ ᱢᱟ, ᱫᱮᱠᱷᱤ ᱫᱮᱠᱷᱤ ᱪᱟᱞ᱾ ᱧᱮᱞ ᱧᱮᱞ ᱛᱮ ᱪᱟᱞᱟᱜ ᱢᱮ᱾ ᱟᱦ, ᱱᱩᱠᱤᱱ ᱠᱷᱟᱹᱞᱤ ᱥᱤᱛᱩᱝ ᱮᱫ ᱠᱤᱱᱟ᱾ ᱞᱚᱞᱚ ᱥᱤᱛᱩᱝ ᱢᱟᱥᱮ ᱡᱟᱨᱟ ᱡᱟᱨᱟ, ᱞᱚᱞᱚ ᱥᱤᱛᱩᱝ ᱡᱟᱨᱟ᱾ अच्छा, शॉट लो। ᱩᱢᱩᱞ ᱠᱟᱹᱧ ᱢᱮ᱾ ᱚᱱᱛᱮ, ᱚᱱᱛᱮ, ᱚᱱᱛᱮ ᱠᱚᱭᱚᱜ ᱢᱮ᱾ ᱦᱮᱸ? ᱚᱱᱛᱮ ᱫᱮᱠᱷᱟᱣ᱾ ᱟᱨᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ᱾ ᱴᱷᱤᱠ ᱜᱮᱭᱟ, ᱪᱚᱞᱚ ᱪᱮᱛᱟᱱ ᱵᱚᱱ ᱨᱟᱠᱟᱵ ᱞᱮᱱ ᱟᱨᱦᱚᱸ ᱱᱟᱯᱟᱭ ᱧᱮᱞᱚᱜᱼᱟ᱾ ᱫᱮᱣᱲᱤ ᱰᱮᱢ ᱞᱮ ᱥᱮᱴᱮᱨ ᱟᱠᱟᱱᱟ᱾ ᱟᱨ ᱱᱚᱜᱼᱚ ᱱᱚᱝᱠᱟ ᱫᱮᱣᱲᱤ ᱰᱮᱢ ᱨᱮ ᱫᱟᱜ ᱦᱚᱸ ᱵᱟᱹᱱᱩᱜ ᱟᱱᱟ᱾ ᱪᱮᱫ ᱧᱮᱧᱮᱞ ᱞᱮ ᱦᱮᱡ ᱟᱠᱟᱱᱟ, ᱟᱞᱮ ᱦᱚᱸ ᱵᱟᱞᱮ ᱵᱟᱲᱟᱭᱟ᱾ ᱡᱟᱦᱳ, ᱰᱮᱢ ᱞᱮ ᱧᱮᱞ ᱞᱮ ᱦᱮᱡ ᱟᱠᱟᱱᱟ᱾ ᱱᱚᱜᱼᱚ ᱱᱚᱝᱠᱟ ᱟᱞᱮ ᱫᱚ ᱦᱟᱱᱠᱟ ᱛᱮᱞᱮ ᱦᱮᱡ ᱮᱱᱟ᱾ ᱟᱨ ᱧᱮᱞ ᱯᱮ ᱪᱮᱫ ᱞᱮᱠᱟ ᱧᱮᱞᱚᱜ ᱠᱟᱱᱟ ᱥᱮ ᱡᱟᱭᱜᱟ ᱥᱤᱱᱟᱨᱤ᱾ ᱵᱤᱴᱤ ᱚᱠᱟᱭᱮᱱᱟᱭ ᱵᱤᱴᱤ? ᱟᱦᱳ! ᱱᱚᱜᱼᱚ ᱱᱚᱝᱠᱟ᱾ ᱩᱯᱤ ᱠᱟᱱᱟ ᱠᱚ ᱪᱤᱠᱟᱹ? ᱩᱯᱤ ᱠᱟᱱᱟ ᱠᱚ, ᱩᱯᱤ᱾ ᱟᱹᱜᱩ ᱠᱟᱫᱟᱞᱮ᱾ ᱮ, ᱱᱚᱛᱮ ᱦᱟᱭ ᱢᱮ, ᱦᱟᱭ᱾ ᱱᱚᱛᱮ ᱦᱟᱭ ᱢᱮ, ᱦᱟᱭ᱾ ᱱᱚᱜᱼᱚ ᱱᱚᱝᱠᱟ ᱫᱟᱭᱟ ᱜᱮ, ᱫᱟᱜ ᱦᱚᱸ ᱵᱟᱹᱱᱩᱜ ᱟᱱᱟ᱾ ᱟᱨ ᱱᱚᱜᱼᱚ ᱱᱚᱝᱠᱟ ᱱᱚᱰᱮ ᱯᱷᱳᱴᱳᱜᱨᱟᱯᱷᱤ ᱪᱟᱹᱞᱩ ᱟᱠᱟᱱᱟ᱾ ᱤᱧᱟᱹᱜ ᱥᱚᱨᱴ ᱦᱮᱭᱟᱨ᱾ ᱱᱩᱭ ᱛᱟᱞᱮ ᱢᱚᱰᱮᱞ ᱟᱨ ᱱᱩᱭ ᱛᱟᱞᱮ ᱯᱷᱳᱴᱳᱜᱨᱟᱯᱷᱟᱨ ᱫᱟᱫᱟ᱾ और नहीं, बस। ᱴᱷᱤᱠ ᱜᱮᱭᱟ, ᱱᱤᱛᱚᱜ ᱟᱞᱮ ᱯᱷᱳᱴᱳ ᱞᱮ ᱨᱟᱠᱟᱵ ᱞᱮᱱ ᱜᱮ᱾ ᱯᱷᱳᱴᱳ ᱧᱮᱞ ᱯᱮ ᱱᱟᱦᱟᱜ᱾ ᱱᱚᱜᱼᱚ ᱱᱚᱝᱠᱟ ᱰᱮᱢ᱾ ᱰᱮᱢ ᱨᱮ ᱟᱹᱰᱤ ᱞᱮᱠᱟᱱ ᱮᱴᱠᱮᱴᱚᱬᱮ ᱢᱮᱱᱟᱜᱼᱟ, ᱢᱟᱱᱮ ᱰᱮᱢ ᱛᱮ ᱦᱤᱡᱩᱜ ᱞᱟᱹᱜᱤᱫ, ᱢᱟᱱᱮ ᱩᱱ ᱢᱟᱨᱟᱝ ᱰᱮᱢ ᱦᱩᱭ ᱠᱟᱱᱟ, ᱰᱮᱢ ᱛᱮ ᱦᱤᱡᱩᱜ ᱞᱟᱹᱜᱤᱫ ᱯᱟᱨᱴᱤᱠᱩᱞᱟᱨ ᱦᱚᱨ ᱦᱚᱸ ᱵᱟᱹᱱᱩᱜ ᱟᱱᱟ᱾ ᱛᱚ ᱚᱱᱟᱜᱮ ᱥᱟᱱᱟᱢ ᱠᱚᱛᱮ, ᱡᱟᱦᱟᱸᱭ ᱠᱚᱵᱚᱱ ᱩᱲᱤᱥᱥᱟ ᱨᱮ, ᱢᱟᱱᱮ ᱵᱟᱨᱤᱯᱟᱫᱟ ᱨᱮᱵᱚᱱ ᱛᱟᱦᱮᱱ ᱠᱟᱱᱟ, ᱟᱵᱚ ᱵᱚᱱ ᱠᱟᱞᱮᱠᱴᱚᱨ ᱵᱚᱱ ᱟᱨᱫᱟᱥᱟ ᱡᱮ ᱱᱚᱣᱟ ᱰᱮᱢ ᱡᱮᱢᱚᱱ ᱟᱨ ᱠᱟᱹᱴᱤᱡ ᱵᱷᱟᱜᱮ ᱴᱷᱤᱠ ᱠᱚ ᱰᱮᱵᱷᱞᱚᱯ ᱢᱟ, ᱡᱟᱛᱮ ᱠᱚᱨᱮ ᱴᱩᱨᱤᱥᱴ ᱠᱚ ᱡᱟᱦᱟᱸᱭ ᱠᱚ ᱦᱤᱡᱩᱜ ᱠᱟᱱᱟ, ᱱᱚᱰᱮ ᱠᱚ ᱦᱮᱡ ᱥᱮᱴᱮᱨ ᱫᱟᱲᱮᱭᱟᱜᱼᱟ᱾ ᱢᱟᱱᱮ ᱡᱟᱦᱟᱱᱟᱜ ᱮᱴᱠᱮᱴᱚᱬᱮ ᱟᱞᱚ, ᱵᱟᱝ, ᱮᱴᱠᱮᱴᱚᱬᱮ ᱵᱟᱝ ᱥᱟᱦᱟᱣ ᱠᱟᱛᱮ, ᱢᱟᱱᱮ ᱢᱤᱫᱴᱮᱡ ᱯᱟᱨᱠ ᱦᱩᱭᱩᱜ ᱢᱟ ᱟᱨ ᱱᱚᱣᱟ ᱠᱚ ᱥᱟᱯᱷᱟ ᱥᱟᱹᱯᱷᱤ ᱛᱟᱦᱮᱱ ᱢᱟ, ᱢᱮᱱᱴᱮᱱ ᱛᱟᱦᱮᱱ ᱢᱟ᱾ ᱛᱚ ᱱᱚᱣᱟ ᱠᱚ ᱡᱩᱫᱤ ᱥᱚᱨᱠᱟᱨ ᱢᱮᱫ ᱞᱩᱛᱩᱨᱟᱜ ᱠᱷᱟᱱ, ᱛᱚ ᱱᱚᱣᱟ ᱰᱮᱢ ᱟᱨᱦᱚᱸ ᱵᱷᱟᱹᱜᱤ ᱛᱟᱦᱮᱸ ᱫᱟᱲᱮᱭᱟᱜᱼᱟ ᱢᱮᱱᱛᱮᱧ ᱟᱥᱚᱜ ᱠᱟᱹᱱᱟᱹᱧ ᱤᱧ᱾ ᱛᱚ ᱚᱱᱟᱜᱮ, ᱛᱚ ᱥᱟᱱᱟᱢ ᱠᱚᱛᱮ ᱡᱩᱫᱤ ᱵᱚᱱ ᱠᱟᱞᱮᱠᱴᱚᱨ ᱴᱷᱮᱱ ᱵᱚᱱ ᱟᱨᱫᱟᱥᱟ, ᱢᱟᱱᱮ ᱱᱚᱣᱟ ᱵᱟᱨᱤᱯᱟᱫᱟ ᱮᱨᱤᱭᱟ ᱨᱮ ᱡᱟᱦᱟᱸᱭ ᱵᱚᱱ ᱛᱟᱦᱮᱱ ᱠᱟᱱᱟ, ᱟᱵᱚ ᱥᱟᱱᱟᱢ, ᱢᱟᱱᱮ ᱧᱮᱧᱮᱞ ᱵᱚᱭᱦᱟ ᱠᱚ, ᱡᱟᱦᱟᱸᱭ ᱤᱧᱟᱹᱜ ᱪᱮᱱᱮᱞ ᱯᱮ ᱧᱮᱞᱮᱫ ᱛᱤᱧᱟ, ᱟᱨ ᱱᱚᱣᱟ ᱰᱮᱢ, ᱢᱟᱱᱮ ᱰᱮᱢ ᱡᱩᱫᱤ ᱵᱚᱱ ᱰᱮᱵᱷᱞᱚᱯᱟ ᱥᱮ, ᱛᱚ ᱱᱚᱰᱮ ᱢᱤᱫ ᱵᱷᱟᱜᱮ ᱴᱩᱨᱤᱥᱴ, ᱢᱟᱱᱮ, ᱡᱟᱭᱜᱟ ᱦᱩᱭᱩᱜᱼᱟ᱾ ᱛᱚ ᱚᱱᱟᱜᱮ, ᱛᱚ ᱱᱚᱛᱮ ᱢᱟ ᱟᱹᱰᱤᱜᱟᱱ ᱵᱷᱤᱰᱤᱭᱳ ᱠᱚ ᱥᱩᱴᱤᱝ ᱦᱩᱭᱩᱜ ᱠᱟᱱᱟ, ᱧᱮᱞ ᱵᱟᱲᱟ ᱟᱠᱟᱫᱟ ᱥᱟᱱᱛᱟᱲ ᱵᱷᱤᱰᱤᱭᱳ᱾ ᱛᱚ ᱚᱱᱟᱜᱮ ᱟᱨ ᱠᱟᱹᱴᱤᱡ ᱰᱮᱵᱷᱞᱚᱯ ᱞᱟᱹᱠᱛᱤ ᱠᱟᱱᱟ᱾ ᱛᱚ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱰᱮᱢ, ᱟᱨ ᱫᱟᱜ ᱫᱚ ᱠᱤᱪᱷᱩᱜᱟᱱ ᱠᱚᱢ ᱟᱠᱟᱱᱟ, ᱛᱚ ᱡᱟᱭᱦᱳᱠ ᱢᱮᱱᱟᱜ ᱜᱮᱭᱟ᱾ ᱟᱨ ᱚᱱᱛᱮ ᱨᱮ ᱟᱞᱮ ᱚᱲᱟᱜ᱾ ᱴᱷᱤᱠ ᱜᱮᱭᱟ, ᱛᱚᱵᱮ ᱱᱤᱛᱚᱜ ᱵᱚᱱ ᱪᱟᱞᱟᱣ ᱞᱮᱱ ᱜᱮ, ᱱᱤᱛᱚᱜ ᱢᱟᱢᱟ ᱛᱟᱠᱚ ᱠᱚ ᱦᱤᱡᱩᱜ ᱠᱟᱱᱟ᱾ ᱟᱨ ᱪᱟᱞᱟᱣ ᱠᱟᱛᱮ ᱟᱨᱦᱚᱸ ᱟᱹᱰᱤᱜᱟᱱ ᱠᱟᱹᱢᱤ ᱢᱮᱱᱟᱜᱼᱟ᱾ ᱛᱚ ᱴᱷᱤᱠ ᱜᱮᱭᱟ, ᱵᱞᱚᱜ ᱥᱟᱶ ᱡᱚᱲᱟᱣ ᱛᱟᱦᱮᱱ ᱛᱟᱵᱚᱱ ᱯᱮ᱾ The next day. ᱱᱚᱣᱟ ᱫᱚ 15 ᱟᱜᱚᱥᱴ ᱯᱚᱨᱮ ᱫᱤᱱ ᱨᱮᱱᱟᱜ ᱵᱷᱤᱰᱤᱭᱳ ᱠᱟᱱᱟ, 16 ᱟᱜᱚᱥᱴ ᱨᱮᱱᱟᱜ᱾ ᱛᱚ ᱟᱞᱮ ᱫᱚ ᱫᱤᱥᱚᱢ ᱠᱷᱚᱱ ᱵᱷᱩᱵᱽᱱᱮᱥᱚᱨ ᱞᱮ ᱦᱮᱡ ᱮᱱᱟᱞᱮ᱾ ᱛᱚ ᱚᱱᱟ ᱵᱟᱠᱷᱨᱟ 15 ᱟᱜᱚᱥᱴ ᱟᱹᱭᱩᱵ ᱫᱚ ᱵᱟᱹᱧ ᱵᱷᱤᱰᱤᱭᱳ ᱫᱟᱲᱮ ᱞᱮᱫᱼᱟ, ᱟᱨ ᱯᱮᱠᱤᱝ ᱠᱚ ᱦᱩᱭᱩᱜ ᱠᱟᱱ ᱛᱟᱦᱮᱱᱟ, ᱚᱱᱟ ᱪᱤᱠᱟᱹ᱾ ᱛᱚ ᱱᱤᱛᱚᱜ ᱫᱚ ᱦᱚᱨ ᱨᱮ ᱢᱮᱱᱟᱜ ᱞᱮᱭᱟ, ᱱᱤᱛᱚᱜ ᱵᱷᱩᱵᱽᱱᱮᱥᱚᱨ ᱞᱮ ᱥᱮᱴᱮᱨᱚᱜ ᱞᱟᱹᱜᱤᱫ᱾ 4 hours later. ᱜᱚᱰ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱥᱩᱨᱩᱠᱩᱱᱤ᱾ ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱱᱤᱛᱚᱜ ᱫᱚ ᱵᱷᱩᱵᱽᱱᱮᱥᱚᱨ ᱥᱮᱴᱮᱨ ᱦᱩᱭ ᱠᱟᱱᱟ᱾ ᱛᱚ ᱛᱮᱦᱮᱧ ᱫᱚ 16 ᱛᱟᱹᱨᱤᱠᱷ ᱠᱟᱱᱟ ᱟᱨ ᱤᱧ ᱥᱟᱶᱛᱮ ᱢᱮᱱᱟᱜ ᱠᱚᱣᱟ ᱱᱩᱠᱩ ᱤᱧ ᱫᱤᱫᱤ ᱟᱨ ᱦᱟᱱᱛᱮ ᱨᱮ ᱵᱤᱴᱤ ᱟᱨ ᱦᱟᱱᱛᱮ ᱨᱮ ᱢᱚᱫᱷᱩ᱾ ᱛᱚ ᱱᱤᱛᱚᱜ ᱫᱚᱞᱮ ᱚᱰᱚᱠ ᱟᱠᱟᱱᱟ ᱫᱟᱬᱟᱱ ᱵᱟᱠᱷᱨᱟ᱾ ᱛᱚ ᱵᱷᱩᱵᱽᱱᱮᱥᱚᱨ ᱠᱟᱹᱴᱤᱡ ᱢᱟᱱᱮ ᱢᱟᱨᱠᱮᱴ ᱵᱤᱞᱰᱤᱝ ᱠᱚ ᱠᱟᱹᱴᱤᱡ ᱮᱠᱥᱯᱞᱳᱨ ᱦᱩᱭᱩᱜᱼᱟ᱾ ᱜᱟᱛᱮ ᱠᱚ, ᱢᱟᱱᱮ ᱜᱟᱛᱮ ᱫᱚ ᱦᱮᱸ, ᱜᱟᱛᱮ ᱦᱚᱸ ᱟᱨ ᱵᱚᱭᱦᱟ ᱠᱩᱲᱤ ᱦᱚᱸ, ᱩᱱᱠᱤᱱ ᱦᱚᱸ ᱫᱟᱬᱟ ᱦᱚᱪᱚ ᱦᱩᱭᱩᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱢᱮᱱᱟᱜ ᱞᱮᱭᱟ ᱱᱚᱣᱟ, ᱪᱮᱫ ᱠᱚ ᱢᱮᱱᱟ ᱱᱚᱣᱟ ᱫᱚ? ᱢᱟᱣᱥᱤᱢᱟ ᱢᱚᱱᱫᱤᱨ᱾ ᱦᱮᱸ, ᱢᱟᱣᱥᱤᱢᱟ ᱢᱚᱱᱫᱤᱨ ᱡᱟᱦᱟᱸ ᱵᱨᱤᱡᱽ ᱢᱮᱱᱟᱜᱼᱟ ᱥᱮ, ᱚᱸᱰᱮ ᱞᱮ ᱢᱮᱱᱟᱜ ᱞᱮᱭᱟ ᱱᱤᱛᱚᱜ ᱞᱮ᱾ ᱛᱚ ᱛᱚ ᱯᱷᱟᱭᱱᱟᱞᱤ ᱟᱞᱮ ᱫᱚᱞᱮ ᱥᱮᱴᱮᱨᱮᱱᱟ ᱱᱚᱜᱼᱚ ᱱᱚᱰᱮ ᱢᱚᱞ᱾ ᱫᱟᱬᱟᱱ ᱞᱮ ᱦᱮᱡ ᱟᱠᱟᱱᱟ, ᱢᱟᱱᱮ ᱩᱱᱟᱹᱜ ᱯᱞᱟᱱᱤᱝ ᱫᱚ ᱵᱟᱝ ᱛᱟᱦᱮᱸ ᱠᱟᱱᱟ, ᱡᱟᱥᱴ ᱥᱟᱰᱮᱱ ᱜᱮ ᱯᱞᱟᱱᱤᱝ ᱦᱩᱭᱱᱟ, ᱪᱚᱞᱚ ᱱᱚᱰᱮ ᱥᱩᱨ ᱨᱮᱜᱮ ᱱᱚᱣᱟ ᱢᱚᱞ ᱢᱮᱱᱟᱜᱼᱟ, ᱛᱚ ᱱᱚᱰᱮ ᱜᱮ ᱠᱟᱹᱴᱤᱡ ᱮᱠᱥᱯᱞᱳᱨ ᱦᱩᱭ ᱞᱮᱱ ᱜᱮ᱾ ᱱᱚᱣᱟ ᱫᱚ ᱩᱛᱠᱚᱞ ᱜᱮᱞᱟᱨᱤᱭᱟ ᱠᱟᱱᱟ᱾ ᱟᱨ ᱯᱩᱭᱞᱩ ᱵᱟᱨ ᱱᱤᱝᱠᱟᱹ ᱦᱩᱭᱩᱜ ᱠᱟᱱᱟ ᱡᱮ ᱟᱞᱮᱭᱟᱜ ᱢᱟᱱᱮ ᱥᱟᱫᱚᱢ, ᱢᱟᱱᱮ I mean ᱜᱟᱹᱰᱤ, ᱱᱚᱝᱠᱟ ᱢᱚᱞ ᱨᱮᱱᱟᱜ ᱯᱟᱨᱠᱤᱝ ᱨᱮ ᱪᱟᱞᱟᱜ ᱠᱟᱱᱟ ᱢᱮᱱᱛᱮ᱾ ᱛᱚ ᱟᱹᱰᱤ ᱮᱠᱥᱟᱭᱤᱴ ᱛᱟᱦᱮᱱᱟ ᱥᱮ, ᱮᱱᱠᱷᱟᱱ ᱚᱱᱠᱟ ᱢᱚᱞ ᱫᱚ ᱵᱟᱞᱮ ᱪᱟᱞᱟᱣ ᱵᱟᱲᱟ ᱟᱠᱟᱱᱟ᱾ ᱛᱚ ᱱᱚᱣᱟ ᱜᱮ ᱯᱩᱭᱞᱩ ᱵᱟᱨ ᱦᱩᱭᱩᱜ ᱠᱟᱱᱟ, ᱢᱟᱱᱮ ᱪᱟᱞᱟᱣ ᱫᱚ ᱦᱩᱭ ᱠᱟᱱᱟ ᱜᱟᱛᱮ ᱠᱚ ᱥᱟᱶᱛᱮ, ᱱᱚᱣᱟ ᱜᱟᱹᱰᱤ ᱦᱟᱛᱟᱣ ᱯᱚᱨᱮ ᱚᱱᱠᱟ ᱫᱚ ᱵᱟᱝ ᱪᱟᱞᱟᱣ ᱦᱩᱭ ᱠᱟᱱᱟ᱾ ᱛᱚ ᱚᱱᱠᱟ ᱜᱮ ᱨᱟᱹᱥᱠᱟᱹ ᱵᱩᱡᱷᱟᱹᱜ ᱠᱟᱱ ᱛᱟᱦᱮᱱᱟ᱾ ᱛᱚ ᱱᱤᱛᱚᱜ ᱞᱮ ᱪᱟᱞᱟᱜ ᱠᱟᱱᱟ ᱢᱚᱞ ᱥᱮᱫ᱾ ᱟᱨ ᱱᱚᱣᱟ ᱜᱮᱞᱟᱨᱤᱭᱟ ᱦᱚᱸ ᱯᱩᱭᱞᱩ ᱵᱟᱨ ᱤᱧ ᱜᱤᱧ ᱦᱤᱡᱩᱜ ᱠᱟᱱᱟ᱾ अरे, ए, मारो इसको। ᱛᱚ ᱱᱤᱛᱚᱜ ᱫᱚᱞᱮ ᱪᱟᱞᱟᱜ ᱠᱟᱱᱟ ᱪᱮᱛᱟᱱ ᱥᱮᱱ᱾ ᱞᱤᱯᱷᱴ ᱦᱮᱡ ᱮᱱᱟ᱾ अभी देखते हैं। Oh, shit. ᱵᱚᱛᱚᱨ ᱮᱱᱟ᱾ ᱪᱤᱠᱟᱹᱭᱮᱱᱟ? ᱢᱟᱱᱮ ᱵᱷᱟᱞ ᱞᱟᱜᱽᱪᱷᱮ ᱱᱟ ᱢᱟᱥᱠ᱾ ᱤᱧᱟᱹᱜ ᱞᱩᱛᱩᱨ ᱤᱭᱟᱹᱜ ᱠᱟᱱ ᱛᱤᱧᱟᱹ, ᱵᱟᱭ ᱛᱟᱦᱮᱱ ᱠᱟᱱᱟ᱾ नहीं रह रहा है मेरा, खुल जा रहा है, मैं क्या पहनूं? तो भावना को समझो बोल रही है। भावना को समझो। चलो, चलो, चलो। पिज्जा से तो मेरे को पिज्जा खुल रहा है। ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱢᱚᱞ ᱵᱷᱤᱛᱨᱤ ᱨᱮᱱᱟᱜ ᱥᱤᱱ ᱠᱟᱱᱟ᱾ ᱱᱟᱯᱟᱭ ᱜᱮᱠᱚ ᱡᱩᱛ ᱟᱠᱟᱜᱼᱟ ᱟᱨ ᱟᱹᱰᱤ ᱮᱠᱥᱯᱮᱱᱥᱤᱵᱷ ᱢᱚᱞ ᱠᱟᱱ ᱜᱮᱭᱟ᱾ ᱟᱨ ᱟᱞᱮ ᱫᱚ ᱚᱱᱠᱟ ᱫᱚ ᱵᱟᱞᱮ ᱠᱤᱨᱤᱧ ᱟᱹᱠᱷᱨᱤᱧ ᱞᱮᱫᱟ, ᱡᱟᱥᱴ ᱧᱮᱞ ᱜᱮᱞᱮ ᱦᱮᱡ ᱞᱮᱱ ᱛᱟᱦᱮᱱᱟ᱾ ᱟᱨ ᱱᱚᱣᱟ ᱫᱚ ᱯᱷᱩᱰ ᱠᱳᱨᱴ ᱠᱟᱱᱟ᱾ ᱟᱨ ᱱᱚᱰᱮ ᱡᱚᱢᱟᱜ ᱠᱚ ᱧᱟᱢᱚᱜᱼᱟ, ᱚᱱᱮ ᱯᱤᱡᱡᱟ ᱦᱚᱴ, ᱰᱳᱢᱤᱱᱳᱡᱽ, KFC, ᱱᱚᱜᱼᱚ ᱱᱚᱝᱠᱟ ᱟᱭᱢᱟ ᱠᱤᱪᱷᱩ ᱢᱮᱱᱟᱜᱼᱟ ᱨᱮᱥᱴᱩᱨᱮᱱᱴ ᱞᱮᱠᱟ ᱜᱮ᱾ ᱛᱚ ᱟᱞᱮ ᱫᱚ ᱵᱟᱞᱮ ᱡᱚᱢ ᱞᱮᱫᱟ, ᱡᱟᱥᱴ ᱧᱮᱞ ᱜᱮ᱾ ᱟᱨ ᱱᱟᱯᱟᱭ ᱵᱩᱡᱷᱟᱹᱣ ᱮᱱᱟ, ᱢᱟᱱᱮ ᱟᱹᱰᱤ ᱪᱮᱦᱨᱟ ᱠᱚ ᱵᱮᱱᱟᱣ ᱟᱠᱟᱫᱼᱟ᱾ ᱴᱷᱤᱠ ᱜᱮᱭᱟ᱾ ᱱᱚᱣᱟ ᱫᱚ ᱠᱷᱮᱞ ᱵᱟᱠᱷᱨᱟ᱾ ᱠᱟᱱᱟ ᱱᱤᱛᱚᱜ ᱫᱚ᱾ ᱧᱮᱞ ᱞᱮᱜᱮ ᱪᱮᱫ ᱧᱟᱢᱚᱜ ᱠᱟᱱᱟ ᱞᱟᱛᱟᱨ ᱥᱮᱱ᱾ ᱱᱚᱛᱮ ᱫᱚ ᱰᱨᱮᱥ ᱢᱮᱴᱮᱨᱤᱭᱟᱞᱥ ᱠᱚ ᱡᱚᱛᱚ ᱢᱮᱱᱟᱜᱼᱟ᱾ ᱠᱤᱨᱤᱧ ᱫᱚ ᱵᱟᱵᱚᱱ ᱠᱤᱨᱤᱧᱟ, ᱯᱟᱞᱮ ᱵᱟᱵᱚᱱ ᱧᱮᱞᱟ, ᱦᱮᱸ? ᱫᱚᱢᱮ ᱫᱟᱢ ᱜᱮᱭᱟ, ᱵᱩᱡᱷᱟᱹᱣ ᱦᱚᱪᱚ᱾ ᱠᱟᱹᱴᱤᱡ ᱥᱟᱵᱥᱠᱨᱟᱭᱵᱟᱨᱥ ᱠᱚ ᱮᱢᱟ ᱞᱮ ᱯᱩᱭᱥᱟᱹ᱾ ᱦᱳᱭ, ᱦᱳᱭ, ᱦᱳᱭ᱾ ᱧᱚᱜᱚᱜ ᱟᱞᱮ᱾ ᱦᱟᱱᱟ ᱫᱷᱟᱨᱮ᱾ ᱪᱮᱛᱟᱱ ᱨᱮ ᱟᱹᱨᱥᱤ ᱢᱮᱱᱟᱜᱼᱟ? ᱳ ᱜᱚᱰ᱾ ᱪᱮᱛᱟᱱ ᱨᱮ ᱟᱹᱨᱥᱤ ᱢᱮᱱᱟᱜᱼᱟ᱾ ᱪᱚᱞᱚ᱾ ᱠᱚᱵᱤᱛᱟ, ᱤᱧᱮᱢ ᱵᱟᱹᱜᱤ ᱦᱚᱴᱚᱣᱟᱫ ᱫᱤᱧᱟ᱾ ᱱᱩᱠᱤᱱ ᱱᱩᱠᱤᱱ ᱠᱤᱱ ᱡᱳᱲ ᱮᱱᱟ᱾ ᱤᱧ ᱫᱚ? ᱵᱟᱝ᱾ ᱱᱚᱜᱼᱚᱭ ᱯᱮ ᱧᱮᱞ ᱠᱮᱫᱟ ᱫᱮᱣᱲᱤ ᱰᱮᱢ ᱨᱮᱱᱟᱜ ᱵᱞᱚᱜ ᱟᱨ ᱚᱸᱰᱮ ᱠᱷᱚᱱ ᱨᱩᱣᱟᱹᱲ ᱠᱟᱛᱮ ᱚᱲᱟᱜ ᱨᱮᱱᱟᱜ, ᱵᱷᱩᱵᱽᱱᱮᱥᱚᱨ ᱨᱮᱱᱟᱜ ᱵᱞᱚᱜ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱚᱴᱚᱱ ᱟᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱧᱟᱯᱟᱢ ᱟᱵᱚᱱ ᱢᱤᱫ ᱫᱚᱥᱟᱨ ᱱᱟᱣᱟ ᱵᱞᱚᱜ ᱨᱮ᱾